ᱦᱮᱞᱳ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱮᱫ ᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱪᱮᱫᱟ ᱱᱟᱣᱟ ᱴᱚᱯᱤᱠ, ᱡᱟᱦᱟᱸ ᱫᱚ ᱠᱟᱱᱟ ᱠᱷᱩᱫᱟᱜ ᱧᱩᱛᱩᱢ ᱨᱮ ᱨᱤᱝᱴᱳᱱ ᱪᱤᱠᱟᱹ ᱞᱮᱠᱟᱛᱮᱵᱚᱱ ᱵᱮᱱᱟᱣᱟ᱾ ᱛᱚ ᱵᱟᱝ ᱵᱤᱞᱚᱢ ᱠᱟᱛᱮ ᱪᱚᱞᱚ ᱵᱚᱱ ᱢᱳᱵᱟᱭᱤᱞ ᱥᱠᱨᱤᱱ ᱛᱮ᱾ ᱵᱨᱟᱣᱡᱟᱨ ᱦᱟᱛᱟᱣ ᱛᱟᱵᱚᱱᱟ᱾ ᱛᱚ ᱤᱧᱟᱹᱜ ᱦᱚᱛᱮᱡ ᱛᱮ ᱠᱨᱳᱢ ᱵᱨᱟᱣᱡᱟᱨ ᱜᱮ ᱵᱷᱟᱜᱮ᱾ ᱛᱚ ᱠᱨᱳᱢ ᱵᱨᱟᱣᱡᱟᱨ ᱛᱤᱧ ᱪᱟᱞᱟᱜ ᱠᱟᱱᱟ᱾ ᱛᱚ ᱠᱨᱳᱢ ᱵᱨᱟᱣᱡᱟᱨ ᱨᱮ ᱥᱟᱨᱪ ᱟᱵᱚ FDMR, FDMR ᱠᱟᱛᱮ ᱵᱚ ᱥᱟᱨᱪ ᱜᱚᱫ ᱠᱟᱜᱼᱟ᱾ ᱥᱟᱨᱪ ᱛᱟᱭᱚᱢ ᱱᱚᱝᱠᱟ ᱤᱱᱴᱟᱨᱯᱷᱮᱥ ᱳᱯᱮᱱ ᱦᱤᱡᱩᱜᱼᱟ᱾ ᱱᱚᱝᱠᱟ ᱤᱱᱴᱟᱨᱯᱷᱮᱥ ᱳᱯᱮᱱ ᱦᱮᱡ ᱞᱮᱱᱠᱷᱟᱱ ᱡᱟᱦᱟᱸ ᱨᱮ ᱰᱟᱣᱩᱱᱞᱳᱰ ᱚᱞ ᱢᱮᱱᱟᱜ ᱟᱠᱟᱫ, ᱡᱟᱦᱟᱸ ᱫᱚ ᱱᱚᱜᱼᱚ ᱱᱟ ᱠᱟᱱᱟ᱾ ᱛᱚ ᱱᱚᱣᱟ ᱨᱤᱧ ᱪᱟᱞᱟᱜᱼᱟ᱾ ᱛᱚ ᱱᱚᱣᱟ ᱨᱮ ᱪᱟᱞᱟᱜ ᱛᱟᱭᱚᱢ ᱱᱚᱝᱠᱟ ᱤᱱᱴᱟᱨᱯᱷᱮᱥ ᱳᱯᱮᱱ ᱦᱤᱡᱩᱜᱼᱟ᱾ ᱱᱚᱝᱠᱟ ᱤᱱᱴᱟᱨᱯᱷᱮᱥ ᱳᱯᱮᱱ ᱛᱟᱭᱚᱢ ᱚᱱᱟᱨᱮ ᱧᱮᱞ ᱵᱚᱱ ᱢᱤᱫᱴᱟᱝ ᱥᱟᱨᱪ ᱵᱟᱨ ᱢᱮᱱᱟᱜ ᱟᱠᱟᱫᱟ, ᱡᱟᱦᱟᱸ ᱫᱚ ᱱᱚᱜᱼᱚ ᱱᱚᱣᱟ᱾ ᱱᱚᱣᱟ ᱥᱟᱨᱪ ᱵᱟᱨ ᱨᱮ ᱡᱮ ᱡᱟᱨ ᱟᱯᱟᱱ ᱟᱹᱯᱤᱱᱟᱜ ᱧᱩᱛᱩᱢ ᱵᱚᱱ ᱥᱟᱨᱪᱟ᱾ ᱛᱚ ᱤᱧ ᱥᱟᱨᱪᱟ GOPAL, Gopal, Gopal ᱠᱟᱛᱮ ᱥᱟᱭᱤᱴ ᱥᱟᱨᱪ ᱨᱮᱵᱚᱱ ᱥᱟᱨᱪ ᱜᱚᱫ ᱠᱟᱜᱼᱟ᱾ ᱤᱱᱟᱹ ᱥᱟᱨᱪ ᱛᱟᱭᱚᱢ ᱱᱚᱝᱠᱟ ᱤᱱᱴᱟᱨᱯᱷᱮᱥ ᱳᱯᱮᱱ ᱦᱤᱡᱩᱜᱼᱟ᱾ ᱛᱚ ᱵᱤᱵᱷᱤᱱᱱᱚ ᱨᱚᱠᱚᱢᱟᱜ ᱢᱮᱱᱟᱜ ᱟᱠᱟᱫᱟ᱾ Gopal pick up the phone, Gopal phone उठाइए, कोई आपको दिल से याद कर रहा है, गोपाल फोन उठाइए ना, आपसे कोई बात करना चाहता है। ᱛᱚ ᱟᱯᱟᱱ ᱟᱹᱯᱤᱱ ᱚᱠᱟ ᱵᱚ ᱠᱩᱥᱤᱭᱟᱜᱼᱟ ᱚᱱᱟ ᱛᱮᱵᱚ ᱪᱟᱞᱟᱜᱼᱟ᱾ ᱛᱚ ᱤᱧ ᱪᱮᱛᱟᱱᱟᱜ ᱛᱮᱜᱮᱧ ᱪᱟᱞᱟᱜ ᱠᱟᱱᱟ᱾ Gopal pick up the phone, ᱱᱚᱣᱟ ᱨᱤᱧ ᱴᱟᱪ ᱮᱜᱼᱟ ᱪᱮᱛᱟᱱᱟᱜ ᱨᱮᱜᱮ᱾ ᱛᱚ ᱚᱱᱟᱨᱮ ᱴᱟᱪ ᱛᱟᱭᱚᱢ ᱱᱚᱝᱠᱟ ᱤᱱᱴᱟᱨᱯᱷᱮᱥ ᱳᱯᱮᱱ ᱦᱤᱡᱩᱜᱼᱟ᱾ ᱱᱚᱝᱠᱟ ᱤᱱᱴᱟᱨᱯᱷᱮᱥ ᱳᱯᱮᱱ ᱛᱟᱭᱚᱢ ᱛᱟᱨᱟ ᱥᱠᱨᱚᱞ ᱠᱟᱛᱮ ᱵᱚᱱ ᱦᱤᱡᱩᱜᱼᱟ, ᱟᱬᱜᱚᱱᱟᱵᱚᱱ ᱞᱟᱛᱟᱨ ᱥᱮᱫ᱾ ᱟᱬᱜᱚᱱ ᱛᱟᱭᱚᱢ ᱧᱮᱞᱟᱵᱚᱱ ᱢᱤᱫᱴᱟᱝ ᱰᱟᱣᱩᱱᱞᱳᱰ ᱚᱯᱥᱚᱱ ᱦᱮᱡ ᱟᱠᱟᱱᱟ, ᱡᱟᱦᱟᱸ ᱫᱚ ᱱᱚᱜᱼᱚ ᱱᱚᱣᱟ ᱠᱟᱱᱟ᱾ ᱛᱚ ᱪᱮᱛᱟᱱ ᱨᱮ ᱡᱟᱦᱟᱸ ᱚᱞ ᱢᱮᱱᱟᱜ ᱟᱠᱟᱫᱟ ᱰᱟᱣᱩᱱᱞᱳᱰ, ᱚᱱᱟ ᱨᱮᱵᱚ ᱴᱟᱪ ᱜᱚᱫ ᱠᱟᱫᱟ᱾ ᱴᱟᱪ ᱛᱟᱭᱚᱢ ᱧᱮᱞᱟᱵᱚᱱ ᱱᱚᱝᱠᱟ ᱥᱟᱨᱪᱤᱝᱚᱜᱼᱟ᱾ Mr. Gopal, please pick up the phone. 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 ᱛᱚ ᱱᱚᱝᱠᱟ ᱦᱤᱡᱩᱜᱼᱟ᱾ ᱱᱚᱝᱠᱟ ᱦᱮᱡ ᱛᱟᱭᱚᱢ ᱧᱮᱞᱟᱵᱚ ᱡᱚᱡᱚᱢ ᱫᱷᱟᱨᱮ ᱛᱷᱨᱤ ᱰᱚᱴ ᱢᱮᱱᱟᱜᱼᱟ, ᱯᱮᱭᱟ ᱰᱚᱴ ᱪᱤᱱᱦᱟᱹ ᱢᱮᱱᱟᱜ ᱟᱠᱟᱫᱟ, ᱚᱱᱟ ᱨᱮᱵᱚ ᱴᱟᱪᱟ᱾ ᱴᱟᱪ ᱛᱟᱭᱚᱢ ᱱᱚᱝᱠᱟᱱ ᱚᱯᱥᱮᱱ ᱦᱤᱡᱩᱜᱼᱟ, ᱰᱟᱣᱩᱱᱞᱳᱰ ᱚᱯᱥᱮᱱ᱾ ᱛᱚ ᱰᱟᱣᱩᱱᱞᱳᱰ ᱨᱮᱵᱚᱱ, ᱚᱱᱟ ᱚᱯᱥᱮᱱ ᱨᱮᱵᱚᱱ ᱴᱟᱪ ᱜᱚᱫ ᱠᱟᱜᱼᱟ᱾ ᱚᱱᱟ ᱴᱟᱪ ᱛᱟᱭᱚᱢ ᱠᱤᱪᱷᱩ ᱜᱷᱟᱹᱲᱤᱠ ᱣᱮᱴ ᱦᱩᱭᱩᱜᱼᱟ, ᱟᱡ ᱛᱮᱜᱮ ᱰᱟᱣᱩᱱᱞᱳᱰ ᱡᱚᱝᱟᱜᱼᱟ᱾ ᱛᱚ ᱰᱟᱣᱩᱱᱞᱳᱰ ᱛᱟᱭᱚᱢ ᱟᱵᱚ ᱫᱚ ᱪᱟᱞᱟᱜ ᱟᱵᱚ ᱨᱤᱝᱴᱳᱱ ᱥᱮᱴᱤᱝ ᱛᱮ᱾ ᱛᱚ ᱨᱤᱝᱴᱳᱱ ᱥᱮᱴᱤᱝ ᱛᱮ ᱪᱟᱞᱟᱣ ᱠᱟᱛᱮᱫ ᱟᱫᱚ ᱚᱸᱰᱮ ᱜᱮ ᱟᱵᱚ ᱱᱤᱡᱮᱨᱟᱜ ᱢᱳᱵᱟᱭᱤᱞ ᱨᱮ ᱨᱤᱝᱴᱳᱱ ᱵᱚᱱ ᱥᱮᱴᱤᱝ ᱫᱟᱲᱮᱭᱟᱜᱼᱟ᱾ ᱛᱚ ᱥᱮᱴᱤᱝ ᱛᱮᱵᱚ ᱦᱤᱡᱩᱜᱼᱟ᱾ ᱥᱮᱴᱤᱝ ᱛᱮ ᱦᱮᱡ ᱛᱟᱭᱚᱢ ᱡᱟᱦᱟᱸ ᱨᱮ ᱟᱵᱚ ᱨᱤᱝᱴᱳᱱ ᱵᱚ ᱥᱮᱴᱤᱝᱟ ᱚᱸᱰᱮ ᱵᱚ ᱪᱟᱞᱟᱜᱼᱟ᱾ ᱚᱸᱰᱮ ᱦᱮᱡ ᱛᱟᱭᱚᱢ ᱥᱤᱢ 1 ᱨᱮᱦᱚᱸ ᱥᱤᱢ 2 ᱨᱮᱦᱚᱸ ᱚᱸᱰᱮ ᱵᱚ ᱪᱟᱞᱟᱜᱼᱟ᱾ ᱚᱸᱰᱮ ᱪᱟᱞᱟᱣ ᱛᱟᱭᱚᱢ ᱯᱟᱸᱡᱟᱭᱟᱵᱚᱱ ᱡᱟᱦᱟᱸ ᱫᱚ ᱱᱚᱜᱼᱚ ᱱᱚᱣᱟ᱾ ᱛᱚ ᱱᱚᱣᱟ ᱨᱮ ᱦᱮᱡ ᱛᱟᱭᱚᱢ ᱱᱚᱣᱟ ᱨᱮ ᱴᱟᱪ ᱠᱟᱛᱮ ᱜᱤᱧ ᱥᱮᱴ ᱜᱚᱫ ᱠᱟᱜᱼᱟ᱾ Mr. Gopal, please pick up the phone. ᱛᱚ ᱳᱠᱮ ᱠᱟᱛᱮᱫ ᱱᱚᱣᱟ ᱫᱚ ᱤᱧᱟᱹᱜ ᱢᱳᱵᱟᱭᱤᱞ ᱨᱮ ᱨᱤᱝᱴᱳᱱ ᱤᱧᱟᱹᱜ ᱧᱩᱛᱩᱢ ᱛᱮ ᱥᱮᱴᱤᱝ ᱡᱚᱝᱟᱜᱼᱟ᱾ ᱛᱚ ᱜᱟᱛᱮ ᱠᱚ, ᱱᱚᱝᱠᱟ ᱠᱟᱛᱮ ᱟᱵᱚᱣᱟᱜ ᱟᱯᱟᱱ ᱟᱹᱯᱤᱱᱟᱜ ᱧᱩᱛᱩᱢ ᱨᱮ ᱨᱤᱝᱴᱳᱱ ᱵᱚᱱ ᱥᱮᱴ ᱫᱟᱲᱮᱭᱟᱜᱼᱟ᱾ ᱟᱨ ᱡᱩᱫᱤ ᱡᱟᱦᱟᱸᱭᱟᱜ ᱵᱟᱝ ᱜᱟᱱᱚᱜ ᱠᱷᱟᱱ ᱫᱚ, ᱛᱚ ᱟᱵᱚ ᱪᱮᱫ ᱵᱚ ᱪᱤᱠᱟᱹᱭᱟ? ᱨᱤᱝᱴᱳᱱ ᱥᱮᱴᱤᱝ ᱨᱮ ᱪᱟᱞᱟᱣ ᱠᱟᱛᱮᱫ ᱮᱰ ᱨᱤᱝᱴᱳᱱ ᱨᱮᱵᱚ ᱪᱟᱞᱟᱜᱼᱟ᱾ ᱮᱰ ᱨᱤᱝᱴᱳᱱ ᱨᱮ ᱪᱟᱞᱟᱣ ᱛᱟᱭᱚᱢ ᱰᱟᱣᱩᱱᱞᱳᱰ ᱚᱯᱥᱮᱱ ᱨᱮ ᱪᱟᱞᱟᱣ ᱠᱟᱛᱮᱫ ᱧᱮᱞᱟᱵᱚᱱ, ᱚᱸᱰᱮ ᱠᱷᱚᱱᱟᱜ ᱜᱮ ᱟᱵᱚ ᱨᱤᱝᱴᱳᱱ ᱵᱚᱱ ᱥᱮᱴ ᱦᱚᱸᱵᱚᱱ ᱫᱟᱲᱮᱭᱟᱜ ᱜᱮᱭᱟ᱾ ᱛᱚ ᱜᱟᱛᱮ ᱠᱚ, ᱱᱚᱣᱟ ᱵᱷᱤᱰᱤᱭᱳ ᱡᱩᱫᱤ ᱵᱷᱟᱜᱮ ᱵᱩᱡᱷᱟᱹᱣ ᱛᱟᱵᱚᱱ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱥᱟᱶᱛᱮ ᱵᱮᱞ ᱟᱭᱠᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱱᱟᱣᱟ ᱵᱷᱤᱰᱤᱭᱳ ᱟᱯᱞᱳᱰ ᱞᱮᱱᱠᱷᱟᱱ ᱟᱯᱮ ᱴᱷᱮᱱ ᱯᱩᱭᱞᱩ ᱥᱮᱴᱮᱨᱚᱜ ᱢᱟ᱾